ᱛᱚ ᱡᱚᱦᱟᱨ ᱜᱮ ᱜᱟᱛᱮ ᱠᱚ, ᱛᱮᱦᱮᱧᱟᱜ ᱱᱟᱣᱟ ᱵᱷᱤᱰᱤᱭᱳ ᱨᱮ ᱡᱚᱛᱚ ᱠᱚ ᱥᱟᱹᱜᱩᱱ ᱫᱟᱨᱟᱢ᱾ ᱟᱥᱟ ᱫᱟᱹᱧ ᱢᱚᱡᱽ ᱜᱮ ᱦᱮᱱᱟᱜ ᱯᱮ ᱡᱟᱹᱱᱤᱡ, ᱢᱚᱡᱽ ᱵᱚᱱ ᱛᱟᱦᱮᱸ ᱞᱮᱱ ᱠᱷᱟᱡ ᱜᱮ᱾ ᱛᱚ ᱛᱮᱦᱮᱧ ᱟᱯᱮ ᱞᱟᱹᱜᱤᱫ ᱢᱤᱫᱴᱮᱱ ᱟᱹᱰᱤ ᱢᱚᱡᱽ ᱫᱷᱟᱠᱟᱫᱟᱨ ᱵᱷᱤᱰᱤᱭᱳ ᱟᱹᱜᱩ ᱠᱟᱛᱮ ᱤᱧ ᱦᱮᱡ ᱥᱮᱴᱮᱨ ᱟᱠᱟᱱᱟ᱾ ᱱᱤᱭᱟᱹ ᱫᱚ ᱟᱹᱰᱤ ᱥᱟᱨᱟ ᱤᱭᱩᱴᱩᱵᱽ ᱪᱮᱱᱮᱞ ᱠᱚ ᱨᱤᱞᱤᱡᱽ ᱪᱩᱠᱟᱹᱣ ᱠᱟᱫᱟ ᱟᱨ ᱟᱹᱰᱤ ᱢᱚᱡᱽ ᱜᱮ ᱢᱮᱱᱟᱜᱼᱟ᱾ ᱛᱚ ᱚᱱᱟᱜᱮ ᱛᱮᱦᱮᱧᱟᱜ ᱵᱷᱤᱰᱤᱭᱳ ᱨᱮᱫᱚᱧ ᱵᱟᱲᱟᱭ ᱦᱚᱪᱚ ᱵᱚᱱᱟ᱾ ᱛᱚ ᱮᱦᱚᱵ ᱠᱷᱚᱱ ᱢᱩᱪᱟᱹᱫ ᱫᱷᱟᱹᱨᱤᱡ ᱡᱚᱲᱟᱣ ᱛᱟᱦᱮᱱ ᱛᱟᱵᱚᱱ ᱯᱮ, ᱪᱮᱫ ᱪᱮᱱᱮᱞ ᱨᱮᱠᱚ ᱨᱤᱞᱤᱡᱟ ᱯᱩᱨᱟᱹ ᱰᱤᱴᱮᱞᱥ ᱛᱮᱧ ᱞᱟᱹᱭ ᱵᱚᱱᱟ᱾ ᱛᱚ ᱵᱟᱝ ᱵᱤᱞᱚᱢ ᱠᱟᱛᱮ ᱮᱦᱚᱵ ᱠᱷᱚᱱ ᱢᱩᱪᱟᱹᱫ ᱠᱷᱚᱱ ᱱᱤᱭᱟᱹ ᱵᱷᱤᱰᱤᱭᱳ ᱠᱞᱤᱯ ᱵᱚᱱ ᱧᱮᱞ ᱜᱮ, ᱛᱟᱨᱯᱚᱨᱮ ᱱᱤᱭᱟᱹ ᱵᱟᱨᱮ ᱛᱮᱵᱚᱱ ᱜᱟᱞᱢᱟᱨᱟᱜ ᱠᱟᱱᱟ᱾ ᱛᱚ ᱡᱚᱲᱟᱣ ᱛᱟᱦᱮᱱ ᱛᱟᱵᱚᱱ ᱯᱮ, ᱵᱷᱤᱰᱤᱭᱳ ᱫᱚ ᱢᱩᱪᱟᱹᱫ ᱫᱷᱟᱹᱨᱤᱡ ᱵᱚᱱ ᱧᱮᱞ ᱞᱮᱢᱟ᱾ ᱳ ᱢᱤᱨᱩ, ᱫᱩᱞᱟᱹᱲ ᱟᱠᱟᱫ ᱢᱤᱭᱟᱹᱧ ᱫᱩᱞᱟᱹᱲᱟᱢᱟ᱾ ᱳ ᱢᱤᱨᱩ, ᱥᱤᱵᱤᱞ ᱟᱠᱟᱫ ᱢᱤᱭᱟᱹᱧ ᱥᱤᱵᱤᱞᱟᱢᱟ᱾ ᱢᱚᱱᱮ ᱫᱩᱧ ᱜᱚᱴᱟ ᱟᱠᱟᱫ, ᱟᱢ ᱨᱤᱧ ᱟᱥᱟ ᱟᱠᱟᱫ᱾ ᱢᱚᱱᱮ ᱫᱩᱧ ᱜᱚᱴᱟ ᱟᱠᱟᱫ, ᱟᱢ ᱨᱤᱧ ᱟᱥᱟ ᱟᱠᱟᱫ᱾ ᱡᱚᱱᱚᱢ ᱡᱚᱱᱚᱢ ᱟᱢᱤᱧ ᱡᱩᱨᱤ ᱢᱮᱭᱟ, ᱟᱢᱤᱧ ᱡᱩᱨᱤ ᱢᱮᱭᱟ᱾ ᱳ ᱥᱳᱱᱟ, ᱠᱩᱥᱤᱭᱟᱠᱟᱫ ᱢᱤᱭᱟᱹᱧ ᱠᱩᱥᱤᱭᱟᱢᱟ᱾ ᱳ ᱥᱳᱱᱟ, ᱫᱩᱞᱟᱹᱲ ᱨᱮ ᱢᱚᱴᱮ ᱵᱟᱹᱧ ᱠᱷᱟᱴᱚ ᱢᱮᱭᱟ᱾ ᱵᱟᱝᱤᱧ ᱟᱲᱟᱜ ᱢᱮᱭᱟ, ᱵᱟᱝᱤᱧ ᱨᱟᱲᱟ ᱢᱮᱭᱟ, ᱵᱟᱝᱤᱧ ᱟᱲᱟᱜ ᱢᱮᱭᱟ, ᱵᱟᱝᱤᱧ ᱨᱟᱲᱟ ᱢᱮᱭᱟ᱾ ᱫᱩᱞᱟᱹᱲ ᱟᱪᱟᱨ ᱛᱮᱜᱮᱧ ᱛᱚᱞ ᱢᱮᱭᱟ, ᱜᱟᱛᱮᱧ ᱛᱚᱞ ᱢᱮᱭᱟ᱾ ᱳ ᱢᱤᱨᱩ, ᱫᱩᱞᱟᱹᱲ ᱟᱠᱟᱫ ᱢᱤᱭᱟᱹᱧ ᱫᱩᱞᱟᱹᱲᱟᱢᱟ᱾ ᱛᱚ ᱜᱟᱛᱮ ᱠᱚ, ᱡᱟᱦᱟᱸ ᱱᱤᱛ ᱜᱮ ᱱᱟᱥᱮ ᱵᱷᱤᱰᱤᱭᱳ ᱠᱞᱤᱯ ᱵᱚᱱ ᱧᱮᱞ ᱠᱮᱫ, ᱡᱟᱦᱟᱸ ᱫᱚ ᱟᱹᱰᱤ ᱢᱚᱡᱽ ᱜᱮ ᱟᱹᱭᱠᱟᱹᱣ ᱮᱱᱟ᱾ ᱚᱱᱟ ᱵᱷᱤᱰᱤᱭᱳ ᱨᱮ ᱧᱩᱛᱩᱢ ᱫᱚᱠᱚ ᱫᱚᱦᱚ ᱠᱟᱜ ᱛᱟᱵᱚᱱᱟ ᱥᱳᱱᱟ ᱢᱤᱨᱩ, ᱟᱨ ᱥᱤᱝᱜᱟᱨ ᱠᱟᱱ ᱛᱟᱵᱚᱱᱟ ᱱᱤᱭᱟᱹ ᱫᱚ ᱜᱟᱝᱜᱟᱫᱷᱚᱨ ᱥᱟᱶᱛᱮ ᱨᱩᱯᱟᱞᱤ᱾ ᱟᱨ ᱵᱟᱲᱟᱭ ᱜᱮᱭᱟᱵᱚᱱ ᱜᱟᱝᱜᱟᱫᱷᱚᱨ ᱟᱨ ᱥᱮᱯᱟᱞᱤ ᱠᱤᱱ, ᱥᱮ ᱨᱩᱯᱟᱞᱤ ᱠᱚ ᱢᱮᱱ ᱫᱟᱲᱮᱭᱟᱜᱼᱟ, ᱩᱱᱤᱠᱤᱱ ᱛᱟᱦᱮᱸ ᱞᱮᱱᱠᱷᱟᱱ ᱛᱚ ᱟᱹᱰᱤ ᱡᱷᱩᱢᱠᱟ ᱜᱮ ᱦᱩᱭᱩᱜᱼᱟ ᱥᱮᱨᱮᱧ ᱠᱚᱦᱚᱸ᱾ ᱛᱚ ᱚᱱᱠᱟ ᱜᱮ ᱱᱤᱭᱟᱹ ᱥᱮᱨᱮᱧ ᱫᱚᱠᱤᱱ ᱡᱷᱩᱢᱠᱟ ᱦᱚᱪᱚ ᱠᱟᱫᱟ, ᱡᱟᱦᱟᱸ ᱫᱚ ᱥᱤᱝᱜᱟᱨ ᱠᱟᱫᱟ ᱚᱱᱟ ᱫᱚ ᱜᱟᱝᱜᱟᱫᱷᱚᱨ ᱥᱟᱶᱛᱮ ᱨᱩᱯᱟᱞᱤ᱾ ᱟᱨ ᱞᱤᱨᱤᱠᱥ ᱮ ᱥᱟᱡᱟᱣ ᱠᱟᱫᱟ ᱜᱟᱝᱜᱟᱫᱷᱚᱨ ᱥᱟᱶᱛᱮ ᱵᱤᱱᱫᱟᱱᱤ ᱠᱟᱱᱟᱭ ᱩᱱᱤ ᱫᱚ᱾ ᱟᱨ ᱢᱤᱭᱩᱡᱤᱠ ᱫᱚ ᱮᱢ ᱠᱟᱫᱟ ᱥᱩᱢᱚᱱ ᱥᱟᱶᱛᱮ ᱜᱨᱩᱯ ᱵᱟᱨᱤᱯᱟᱫᱟ ᱥᱮᱫ ᱠᱷᱚᱱ, ᱡᱟᱦᱟᱸ ᱫᱚ ᱢᱤᱫᱴᱮᱱ ᱜᱨᱩᱯ ᱢᱮᱱᱟᱜ ᱛᱟᱠᱚᱣᱟ, ᱢᱤᱭᱩᱡᱤᱠ ᱜᱨᱩᱯ, ᱡᱟᱦᱟᱸ ᱫᱚ ᱥᱩᱢᱚᱱ ᱮᱱᱰ ᱜᱨᱩᱯ ᱠᱚ ᱢᱮᱛᱟᱜ ᱠᱟᱱᱟ, ᱡᱟᱦᱟᱸ ᱫᱚ ᱵᱟᱨᱤᱯᱟᱫᱟ ᱥᱮᱫ ᱠᱷᱚᱱ᱾ ᱟᱨ ᱦᱤᱨᱳ ᱟᱨ ᱦᱤᱨᱳᱭᱤᱱ ᱫᱚ ᱢᱮᱱᱟᱜ ᱠᱚ ᱛᱟᱵᱚᱱᱟ, ᱟᱨᱴᱤᱥᱴ ᱞᱮᱠᱟ ᱫᱚ ᱢᱮᱱᱟᱜ ᱛᱟᱵᱚᱱᱟ ᱮᱡᱮ ᱥᱟᱶᱛᱮ ᱯᱤᱝᱠᱤ ᱢᱩᱨᱢᱩ᱾ ᱟᱨ ᱰᱟᱭᱨᱮᱠᱴᱚᱨ ᱠᱟᱱᱟ ᱨᱳᱦᱤᱛ ᱠᱩᱢᱟᱨ ᱜᱳᱥᱣᱟᱢᱤ, ᱡᱟᱦᱟᱸ ᱫᱚ ᱢᱤᱫᱴᱮᱱ ᱜᱳᱥᱣᱟᱢᱤ ᱦᱚᱲ ᱠᱟᱱᱟᱭ ᱡᱟᱦᱟᱸ ᱫᱚ ᱰᱟᱭᱨᱮᱠᱴ ᱠᱟᱜ ᱛᱟᱵᱚᱱᱟ᱾ ᱟᱨ ᱠᱳᱨᱤᱭᱳᱜᱨᱟᱯᱷᱟᱨ ᱫᱚ ᱰᱟᱱᱥ ᱥᱴᱮᱯ ᱠᱚᱫᱚ ᱪᱮᱫ ᱠᱟᱜ ᱠᱚᱣᱟ ᱨᱟᱡᱽ ᱥᱟᱶᱛᱮ ᱮᱡᱮ᱾ ᱛᱚ ᱱᱩᱠᱤᱱ ᱵᱟᱨ ᱦᱚᱲ ᱛᱮᱜᱮ ᱰᱟᱱᱥ ᱥᱴᱮᱯ ᱫᱚᱠᱤᱱ ᱪᱮᱫ ᱠᱟᱜ ᱠᱚᱣᱟ᱾ ᱟᱨ ᱯᱨᱚᱰᱟᱠᱥᱚᱱ ᱫᱚ ᱠᱟᱱ ᱛᱟᱦᱮᱱᱟᱭ ᱠᱟᱢᱫᱮᱵ ᱴᱩᱰᱩ ᱟᱨ ᱰᱚᱵ ᱥᱟᱶᱛᱮ ᱠᱟᱱ ᱛᱟᱵᱚᱱᱟ ᱤᱱᱫᱮᱨ ᱢᱩᱨᱢᱩ᱾ ᱟᱨ ᱥᱟᱶᱛᱮ ᱮᱰᱤᱴ ᱠᱟᱜ ᱛᱟᱵᱚᱱᱟ ᱡᱟᱦᱟᱸ ᱫᱚ ᱟᱹᱰᱤ ᱛᱟᱜᱽᱲᱟ ᱥᱤᱱᱮᱢᱮᱴᱤᱠᱥ ᱮ ᱮᱰᱤᱴ ᱠᱟᱜ ᱛᱟᱵᱚᱱᱟ ᱨᱳᱦᱤᱛ ᱠᱩᱢᱟᱨ ᱜᱳᱥᱣᱟᱢᱤ᱾ ᱟᱨ ᱰᱟᱱᱥ ᱠᱟᱜ ᱛᱟᱵᱚᱱᱟ ᱱᱤᱭᱟᱹ ᱫᱚ ᱨᱟᱫᱷᱤᱠᱟ ᱰᱟᱱᱥ ᱜᱨᱩᱯ᱾ ᱟᱨ ᱢᱮᱱᱮᱡᱽ ᱠᱟᱜ ᱛᱟᱵᱚᱱᱟ ᱱᱤᱭᱟᱹ ᱫᱚ ᱯᱩᱨᱟᱹ ᱴᱤᱢ ᱞᱮᱠᱟ ᱢᱤᱫᱴᱮᱱ ᱢᱮᱱᱮᱡᱽ ᱠᱟᱫᱟ ᱥᱮ ᱯᱩᱨᱟᱹ ᱵᱷᱤᱰᱤᱭᱳ ᱨᱮ ᱱᱤᱭᱟᱹ ᱨᱮ ᱠᱨᱮᱰᱤᱴ ᱞᱮᱠᱟ ᱢᱮᱱᱟᱭ ᱛᱟᱵᱚᱱᱟ ᱨᱟᱢ ᱵᱷᱟᱭ ᱥᱟᱶᱛᱮ ᱩᱢᱮᱥ ᱦᱟᱸᱥᱫᱟ᱾ ᱟᱨ ᱠᱟᱥᱴᱚᱢ ᱢᱮᱠᱟᱯ ᱠᱚ ᱥᱮ ᱰᱤᱡᱟᱭᱤᱱ ᱠᱚ ᱡᱟᱦᱟᱸ ᱰᱨᱮᱥ ᱠᱚ ᱮᱢ ᱠᱟᱜ ᱠᱚᱣᱟ ᱩᱱᱤ ᱫᱚ ᱨᱟᱫᱷᱤᱠᱟ ᱠᱤᱥᱠᱩ ᱠᱟᱱ ᱜᱮᱭᱟ᱾ ᱟᱨ ᱱᱤᱭᱟᱹ ᱫᱚ ᱦᱟᱸᱜ ᱭᱩᱴᱩᱵᱽ ᱪᱮᱱᱮᱞ ᱫᱮᱵ ᱥᱟᱱᱛᱷᱟᱞᱤ ᱥᱤᱨᱤᱡᱽ ᱭᱩᱴᱩᱵᱽ ᱪᱮᱱᱮᱞ ᱠᱚ ᱨᱤᱞᱤᱡᱽ ᱪᱩᱠᱟᱹᱣ ᱠᱟᱫᱟ ᱦᱟᱸᱜ᱾ ᱛᱚ ᱡᱷᱩᱢᱠᱟ ᱫᱚ ᱟᱹᱰᱤ ᱡᱷᱩᱢᱠᱟ ᱜᱮ ᱦᱩᱭ ᱠᱟᱱᱟ, ᱯᱷᱩᱞ ᱵᱷᱤᱰᱤᱭᱳ ᱧᱮᱞ ᱛᱟᱵᱚᱱ ᱯᱮ ᱦᱟᱸᱜ, ᱴᱷᱤᱠ ᱜᱮᱭᱟ᱾ ᱛᱚ ᱰᱤᱥᱠᱨᱤᱯᱥᱚᱱ ᱞᱟᱛᱟᱨ ᱨᱮ ᱱᱤᱭᱟᱹ ᱯᱷᱩᱞ ᱵᱷᱤᱰᱤᱭᱳ ᱨᱮ ᱞᱤᱝᱠ ᱤᱧ ᱫᱚᱦᱚ ᱠᱟᱜ ᱠᱟᱱᱟ, ᱞᱤᱝᱠ ᱨᱮ ᱠᱞᱤᱠ ᱠᱟᱛᱮ ᱧᱮᱞ ᱛᱟᱵᱚᱱ ᱯᱮ ᱟᱨ ᱮᱱᱡᱚᱭ ᱛᱟᱵᱚᱱ ᱯᱮ᱾ ᱛᱚ ᱛᱮᱦᱮᱧᱟᱜ ᱵᱷᱤᱰᱤᱭᱳ ᱫᱚ ᱱᱤᱱᱟᱹᱜ ᱢᱟᱨᱟᱝ ᱜᱮ ᱛᱟᱦᱮᱸ ᱠᱟᱱᱟ, ᱪᱮᱫᱟᱜ ᱥᱮ ᱟᱹᱰᱤ ᱢᱚᱡᱽ ᱥᱮᱨᱮᱧ ᱛᱟᱦᱮᱸ ᱠᱟᱱᱟ ᱥᱳᱱᱟ ᱢᱤᱨᱩ, ᱚᱱᱟ ᱤᱭᱠᱟᱹᱛᱮ ᱟᱯᱮᱧ ᱞᱟᱹᱭ ᱥᱚᱫᱚᱨᱟᱫ ᱯᱮᱭᱟ᱾ ᱛᱚ ᱠᱚᱢᱮᱱᱴ ᱵᱟᱨᱮ ᱛᱮ ᱡᱟᱹᱨᱩᱲ ᱞᱟᱹᱭ ᱛᱟᱵᱚᱱ ᱯᱮ ᱪᱮᱫ ᱞᱮᱠᱟ ᱱᱤᱭᱟᱹ ᱵᱷᱤᱰᱤᱭᱳ ᱠᱚᱯᱮ ᱟᱹᱭᱠᱟᱹᱣ ᱠᱮᱫᱟ᱾ ᱛᱚ ᱛᱮᱦᱮᱧᱟᱜ ᱵᱷᱤᱰᱤᱭᱳ ᱫᱚ ᱱᱤᱱᱟᱹᱜ ᱢᱟᱨᱟᱝ ᱜᱮ ᱛᱟᱦᱮᱸ ᱠᱟᱱᱟ᱾ ᱪᱮᱱᱮᱞ ᱯᱮ ᱱᱟᱣᱟ ᱠᱷᱟᱱ ᱫᱚ ᱥᱟᱵᱥᱠᱨᱟᱭᱤᱵ ᱠᱟᱛᱟ ᱵᱚᱱ ᱯᱮ ᱟᱵᱚᱣᱟᱜ ᱪᱮᱱᱮᱞ, ᱤᱱᱟᱹ ᱫᱚ ᱱᱚᱝᱠᱟ ᱜᱮ ᱱᱟᱣᱟ ᱱᱟᱣᱟ ᱥᱟᱱᱛᱟᱞᱤ ᱯᱨᱳᱢᱳ ᱵᱷᱤᱰᱤᱭᱳ ᱟᱯᱰᱮᱴ ᱵᱚᱱ ᱧᱟᱢ ᱤᱫᱤᱭᱟ᱾ ᱛᱚ ᱢᱟ ᱛᱚᱵᱮ ᱛᱮᱦᱮᱧᱟᱜ ᱵᱷᱤᱰᱤᱭᱳ ᱫᱚ ᱱᱤᱱᱟᱹᱜ ᱢᱟᱨᱟᱝ ᱜᱮ, ᱟᱨ ᱧᱟᱯᱟᱢ ᱵᱚᱱ ᱱᱟᱣᱟᱱᱟᱜ ᱟᱯᱰᱮᱴ ᱟᱹᱜᱩ ᱠᱟᱛᱮ᱾ ᱢᱟ ᱛᱚᱵᱮ ᱡᱚᱛᱚ ᱜᱮ ᱢᱩᱪᱟᱹᱫ ᱨᱮ ᱡᱚᱦᱟᱨ ᱟᱨ ᱵᱟᱭ᱾